ᱥᱟᱱᱛᱟᱞᱤ NET SET WBSSC YouTube ᱯᱟᱣᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱫᱚᱵᱚᱱ ᱜᱟᱞᱢᱟᱨᱟᱣᱟ ᱢᱤᱫᱴᱟᱝ ᱟᱞᱟᱫᱟ ᱴᱚᱯᱤᱠ ᱤᱫᱤ ᱠᱟᱛᱮ᱾ ᱛᱮᱦᱮᱧ ᱫᱚ ᱡᱟᱦᱟᱸ ᱴᱚᱯᱤᱠ ᱱᱚᱰᱮ ᱧᱮᱞ ᱧᱟᱢᱚᱜ ᱠᱟᱱᱟ ᱡᱮ ᱱᱚᱜᱼᱚᱭ ᱡᱮ WBSSC second LST new rules, ᱱᱚᱣᱟ ᱵᱟᱠᱷᱨᱟᱛᱮ ᱯᱨᱚᱵᱟᱵᱞᱤ ᱢᱟᱱᱮ ᱥᱚᱢᱵᱷᱚᱵᱚᱛᱚ ᱱᱤᱭᱟᱹ ᱫᱷᱟᱣ ᱡᱟᱦᱟᱸ ᱱᱟᱣᱟ ᱠᱟᱨᱛᱮ SSC ᱱᱤᱭᱳᱜᱽ ᱯᱚᱨᱤᱠᱠᱷᱟ ᱡᱟᱦᱟᱸ ᱦᱩᱭᱩᱜ ᱞᱟᱹᱜᱤᱫ, ᱡᱮ ᱡᱟᱦᱟᱸ ᱠᱚ ᱢᱮᱱ ᱮᱫᱟ ᱡᱮ ᱵᱟᱝᱢᱟ 21,000 ᱢᱮᱱᱟᱜ ᱟᱠᱟᱫᱟ, ᱚᱱᱟ ᱨᱮᱱᱟᱜ ᱢᱤᱫᱴᱟᱝ ᱪᱤᱠᱟᱹᱭᱮᱱᱟ ᱡᱮ ᱠᱚᱛᱚᱠ ᱜᱩᱞᱳ ᱨᱩᱞᱥ ᱢᱮᱱᱟᱜᱼᱟ ᱡᱮ ᱚᱠᱟ ᱞᱮᱠᱟ, ᱪᱮᱫ ᱪᱮᱫ ᱨᱩᱞᱥ ᱯᱷᱚᱞᱳ ᱫᱟᱲᱮᱭᱟᱜᱼᱟ ᱱᱤᱭᱟᱹ ᱫᱷᱟᱣ, ᱚᱱᱟ ᱤᱫᱤ ᱠᱟᱛᱮ ᱛᱮᱦᱮᱧᱟᱜ ᱵᱷᱤᱰᱤᱭᱳ ᱫᱚ᱾ ᱱᱚᱰᱮ ᱚᱞ ᱢᱮᱱᱟᱜ ᱠᱟᱫᱟ ᱡᱮ ᱥᱠᱩᱞ ᱥᱟᱨᱵᱷᱤᱥ ᱠᱚᱢᱤᱥᱚᱱᱟᱨ ᱥᱮᱠᱮᱱᱰ, ᱱᱚᱵᱚᱢ, ᱫᱚᱥᱚᱢ ᱮᱵᱚᱝ ᱮᱠᱟᱫᱚᱥ, দ্বাদশ শিক্ষক শিক্ষিকা নিয়োগের সম্ভাব্য নিয়ম, নতুন নিয়ম। ᱯᱳᱭᱞᱳ ᱨᱮᱱᱟᱜ ᱠᱟᱛᱷᱟ ᱡᱮ 9, 10 ᱡᱳᱜᱽᱜᱚᱛᱟ ᱪᱤᱠᱟᱹᱭᱮᱱᱟ, ᱜᱨᱮᱡᱩᱭᱮᱴ, ᱯᱳᱥᱴ ᱜᱨᱮᱡᱩᱭᱮᱴ, 50% ᱢᱟᱨᱠᱥ, ᱨᱤᱡᱟᱨᱵᱷ ᱠᱮᱴᱟᱜᱚᱨᱤ 5% ᱪᱷᱟᱲ, ᱚᱱᱟ ᱫᱚᱠᱚ ᱧᱟᱢᱟ᱾ ᱤᱱᱟᱹ ᱛᱟᱭᱚᱢ ᱢᱮᱱᱟᱜ ᱞᱟᱛᱟᱨ ᱨᱮ ᱡᱮ 11, 12, ᱦᱮᱸ ᱥᱮ, 11, 12 ᱡᱳᱜᱽᱜᱚᱛᱟ ᱪᱮᱫ ᱠᱚ ᱞᱟᱹᱭᱫᱟ, post graduation, 50% marks, reservation category, ᱮᱠᱤ ᱜᱮ ᱯᱨᱟᱭ᱾ ᱛᱟᱨᱯᱚᱨᱮ ᱦᱮᱱᱟᱜ ᱪᱮᱫ ᱡᱮ প্রার্থীরা তিনভাবে একাডেমিক হিসাব করতে পারেন। ᱛᱤᱱᱵᱷᱟᱵᱮ, ᱢᱟᱱᱮ ᱯᱮᱭᱟ ᱤᱭᱟᱹᱛᱮ ᱦᱤᱥᱟᱹᱵ ᱫᱟᱲᱮᱭᱟᱛᱟ ᱠᱚ ᱟᱠᱚᱣᱟᱜ ᱮᱠᱟᱰᱮᱢᱤᱠ᱾ ᱡᱟᱦᱟᱸ ᱞᱮᱠᱟ ᱪᱮᱫ ᱠᱚ ᱧᱮᱞᱚᱜ ᱠᱟᱱᱟ, ᱚᱸᱰᱮ ᱧᱮᱞᱚᱜ ᱠᱟᱱᱟ ᱡᱮ ᱯᱟᱥ, ᱚᱱᱟᱨᱥ, ᱯᱟᱥ ᱯᱞᱟᱥ ᱚᱱᱟᱨᱥ, ᱦᱮᱸ ᱥᱮ᱾ ᱯᱟᱥ ᱛᱮ ᱡᱟᱦᱟᱸᱭ ᱤᱭᱟᱹ ᱯᱟᱥ, ᱜᱨᱮᱡᱩᱭᱮᱴ ᱚᱱᱞᱤ ᱯᱟᱥ ᱱᱟᱢᱵᱟᱨ ᱦᱤᱥᱟᱹᱵ ᱠᱚ ᱠᱚᱨᱟᱣᱟ ᱤᱭᱩᱱᱤᱵᱷᱟᱨᱥᱤᱴᱤ ᱚᱱᱩᱡᱟᱭᱤ 1200 ᱵᱟ 1350᱾ ᱚᱱᱟᱨᱥ ᱠᱚ ᱪᱤᱠᱟᱹᱭᱟᱠᱚ, ᱚᱱᱟᱨᱥ ᱯᱟᱥ, ᱚᱱᱟᱨᱥ ᱢᱤᱞᱮ ᱠᱚᱨᱵᱮᱱ ᱥᱮ ᱚᱱᱟ ᱠᱷᱮᱛᱨᱮ ᱱᱟᱢᱵᱟᱨ ᱛᱤᱱᱟᱹᱜ ᱦᱩᱭᱩᱜᱼᱟ? ᱥᱩᱫᱷᱩ ᱚᱱᱟᱨᱥ ᱫᱚ 800 ᱱᱟᱢᱵᱟᱨ ᱨᱮᱱᱟᱜ ᱯᱚᱨᱤᱠᱠᱷᱟ ᱦᱩᱭᱩᱜ, ᱟᱨ ᱯᱟᱥ ᱫᱚ ᱦᱩᱭᱩᱜ ᱠᱟᱱᱟ 1550 ᱨᱮᱱᱟᱜ᱾ ᱤᱱᱟᱹ ᱯᱚᱨᱮ ᱪᱮᱫ ᱦᱩᱭᱩᱜ ᱠᱟᱱᱟ? ᱤᱱᱟᱹ ᱯᱚᱨᱮ ᱪᱮᱫ ᱦᱩᱭᱩᱜ ᱠᱟᱱᱟ? ᱪᱟᱞᱟᱣᱱᱟ᱾ ᱤᱱᱟᱹ ᱯᱚᱨᱮ ᱪᱮᱫ ᱦᱩᱭᱩᱜ ᱠᱟᱱᱟ ᱡᱮ ᱱᱤᱭᱳᱜᱽ ᱯᱚᱫᱽᱫᱷᱚᱛᱤ, ᱞᱤᱠᱷᱤᱛᱚ ᱯᱚᱨᱤᱠᱠᱷᱟ ᱟᱨ ᱤᱱᱴᱟᱨᱵᱷᱤᱭᱩ ᱦᱩᱭᱩᱜ ᱠᱟᱫᱟ᱾ ᱛᱟᱨ ᱢᱟᱱᱮ ᱞᱤᱠᱷᱤᱛᱚ ᱯᱚᱨᱤᱠᱠᱷᱟ ᱫᱚ ᱢᱟ ᱛᱟᱦᱮᱸ ᱠᱟᱱ ᱜᱮᱭᱟ, ᱚᱱᱟ ᱥᱟᱶᱛᱮ ᱪᱤᱠᱟᱹᱭᱮᱱᱟ, ᱟᱨᱚ ᱤᱱᱴᱟᱨᱵᱷᱤᱭᱩ, ᱦᱟᱞᱮ ᱜᱮ ᱡᱟᱦᱟᱸ 2021 ᱥᱟᱞ ᱨᱮ ᱥᱟᱱᱛᱟᱞᱤ ᱢᱤᱰᱤᱭᱟᱢ ᱚᱯᱷᱤᱥᱟᱨ ᱨᱤᱠᱨᱩᱴᱢᱮᱱᱴ ᱦᱩᱭ ᱞᱮᱱᱟ, ᱠᱤᱱᱛᱩ ᱚᱸᱰᱮ ᱫᱚ ᱚᱱᱟ ᱞᱮᱠᱟᱛᱮ ᱟᱞᱟᱫᱟ ᱫᱷᱟᱯ ᱛᱟᱦᱮᱸ ᱠᱟᱱᱟ, ᱡᱮ ᱤᱱᱴᱟᱨᱵᱷᱤᱭᱩ ᱵᱟᱝ ᱛᱟᱦᱮᱸ ᱠᱟᱱᱟ᱾ ᱠᱤᱱᱛᱩ ᱱᱚᱰᱮ ᱱᱤᱛᱚᱜ ᱧᱮᱞᱚᱜ ᱠᱟᱱᱟ ᱡᱮ ᱟᱨ ᱵᱟᱝᱢᱟ ᱡᱮ ᱱᱚᱣᱟ ᱠᱚ ᱥᱮᱞᱮᱫ ᱮᱫᱟ, ᱡᱮ ᱤᱱᱴᱟᱨᱵᱷᱤᱭᱩ ᱟᱨᱚ ᱠᱚ ᱟᱹᱜᱩᱭᱮᱫᱟ᱾ ᱚᱱᱟ ᱞᱮᱠᱟᱛᱮ ᱞᱤᱠᱷᱤᱛᱚ ᱯᱚᱨᱤᱠᱠᱷᱟ ᱦᱚᱸ ᱫᱩᱴᱤ ᱫᱷᱟᱯᱮ, ᱵᱟᱨᱭᱟ ᱫᱷᱟᱯ ᱛᱮ ᱦᱩᱭᱩᱜᱼᱟ, ᱞᱟᱹᱭ ᱫᱟᱠᱚ᱾ ᱯᱤᱴᱮᱴ ᱛᱟᱦᱮᱸ ᱠᱟᱱᱟ, ᱯᱨᱤᱞᱤᱢᱤᱱᱟᱨᱤ ᱴᱮᱥᱴ, MCQ 100 number ᱨᱮᱱᱟᱜ MCQ, ᱦᱮᱸ ᱥᱮ᱾ ᱟᱨ ᱯᱟᱨᱴ 2 ᱨᱮ ᱪᱮᱫ ᱠᱟᱱᱟ? ᱥᱟᱵᱡᱮᱠᱴ MCQ 100 number ᱨᱮᱱᱟᱜ ᱥᱟᱵᱡᱮᱠᱴ, ᱠᱤᱱᱛᱩ ᱡᱟᱦᱟᱸ 21 ᱨᱮ ᱡᱟᱦᱟᱸ ᱦᱩᱭ ᱞᱮᱱᱟ, ᱚᱱᱟ ᱠᱤᱱᱛᱩ ᱥᱟᱱᱛᱟᱞᱤ ᱢᱤᱰᱤᱭᱟᱢ ᱚᱯᱷᱤᱥᱟᱨ ᱨᱤᱠᱨᱩᱴᱢᱮᱱᱴ ᱨᱮ ᱚᱸᱰᱮ ᱪᱤᱠᱟᱹᱭᱮᱱᱟ ᱡᱮ ᱚᱸᱰᱮ ᱫᱚ ᱰᱤᱥᱠᱨᱤᱯᱴᱤᱵᱷ ᱛᱟᱦᱮᱸ ᱠᱟᱱᱟ᱾ ᱱᱚᱰᱮ ᱫᱚ ᱠᱤᱱᱛᱩ ᱟᱹᱨᱩ ᱯᱷᱮᱨᱟᱣ ᱠᱟᱛᱮ ᱪᱤᱠᱟᱹ ᱠᱟᱱᱟ ᱡᱮ MCQ, subject ᱠᱷᱮᱛᱨᱮ ᱦᱚᱸ MCQ ᱠᱚ ᱟᱹᱜᱩᱭᱮᱫᱟ᱾ ᱤᱱᱟᱹ ᱛᱟᱭᱚᱢ ᱦᱩᱭᱩᱜ ᱠᱟᱱᱟ ᱡᱮ ᱱᱚᱰᱮ ᱥᱴᱮᱯ 1 ᱨᱮ ᱧᱮᱞᱚᱜ ᱠᱟᱱᱟ, ᱯᱳᱭᱞᱳ ᱨᱮ 100 ᱱᱟᱢᱵᱟᱨ ᱨᱮᱱᱟᱜ PT, preliminary test ᱢᱟᱱᱮ ᱦᱩᱭᱩᱜᱼᱟ᱾ ᱚᱱᱟᱨᱮ ᱠᱳᱣᱟᱞᱤᱯᱷᱟᱭ ᱥᱮ ᱯᱟᱥ ᱞᱮᱠᱷᱟᱱ ᱵᱤᱥᱚᱭ ᱵᱷᱤᱛᱛᱤᱠ ᱚᱱᱟ ᱨᱮᱱᱟᱜ ᱫᱩᱲᱩᱵ ᱮᱢ ᱧᱟᱢᱟ᱾ ᱴᱟᱭᱤᱢ ᱛᱟᱦᱮᱱᱟ 2 ᱜᱷᱚᱱᱴᱟ᱾ ᱵᱤᱥᱚᱭ ᱞᱮᱠᱟᱛᱮ, ᱵᱤᱥᱚᱭ ᱵᱷᱤᱛᱛᱤᱠ ᱵᱟ ᱢᱤᱰᱤᱭᱟᱢ ᱵᱷᱤᱛᱛᱤᱠ, ᱠᱮᱴᱟᱜᱚᱨᱤ ᱵᱷᱤᱛᱛᱤᱠ, ᱢᱮᱞ ᱯᱷᱤᱢᱮᱞ ᱵᱟ ᱥᱮᱠᱥ ᱡᱟᱦᱟᱸ ᱠᱚ ᱞᱟᱹᱭᱫᱟ, ᱵᱷᱤᱛᱛᱤᱛᱮ ᱠᱟᱴ ᱚᱯᱷ ᱢᱟᱨᱠ ᱵᱮᱱᱟᱣ ᱟᱠᱚ᱾ ᱤᱱᱟᱹ ᱛᱟᱭᱚᱢ ᱡᱟᱦᱟᱸ ᱛᱟᱦᱮᱱ ᱠᱟᱱᱟ, PT ᱨᱮ ᱥᱤᱞᱮᱵᱟᱥ, ᱡᱮᱱᱟᱨᱮᱞ ᱱᱚᱞᱮᱡᱽ 50 ᱢᱟᱨᱠᱥ ᱮᱵᱚᱝ ᱤᱝᱞᱤᱥ 25 ᱮᱵᱚᱝ ᱢᱮᱛᱷᱮᱢᱮᱴᱤᱠ 25᱾ ᱚᱱᱟ ᱞᱮᱠᱟᱛᱮ ᱢᱤᱫᱴᱟᱝ ᱡᱟᱦᱟᱸ PT ᱦᱩᱭᱩᱜᱼᱟ, ᱚᱱᱟ ᱨᱮᱱᱟᱜ ᱠᱚᱛᱮᱠ ᱜᱩᱞᱳ ᱥᱤᱞᱮᱵᱟᱥ ᱞᱮᱠᱟᱛᱮ ᱡᱮᱱᱟᱨᱮᱞ ᱱᱚᱞᱮᱡᱽ ᱛᱟᱦᱮᱱᱟ 50 ᱱᱟᱢᱵᱟᱨ, ᱟᱨ ᱤᱝᱞᱤᱥ ᱨᱮ ᱛᱟᱦᱮᱱᱟ 25 ᱱᱟᱢᱵᱟᱨ, ᱟᱨ ᱢᱮᱛᱷᱮᱢᱮᱴᱤᱠᱥ ᱛᱟᱦᱮᱱᱟ 25 ᱱᱟᱢᱵᱟᱨ᱾ ᱚᱱᱟ ᱞᱮᱠᱟᱛᱮ ᱴᱳᱴᱟᱞ ᱦᱩᱭᱩᱜ ᱠᱟᱱᱟ 50 ᱱᱟᱢᱵᱟᱨ ᱵᱟ 100 ᱱᱟᱢᱵᱟᱨ ᱡᱟᱦᱟᱸ PT ᱠᱚ ᱞᱟᱹᱭᱫᱟ, ᱯᱨᱤᱞᱤᱢᱤᱱᱟᱨᱤ ᱴᱮᱥᱴ, ᱚᱱᱟᱨᱮ ᱴᱳᱴᱟᱞ 100 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ᱾ ᱱᱚᱣᱟ ᱠᱚᱜᱮ ᱛᱟᱦᱮᱱᱟ ᱥᱤᱞᱮᱵᱟᱥ ᱨᱮ, ᱡᱮ ᱡᱮᱱᱟᱨᱮᱞ ᱱᱚᱞᱮᱡᱽ ᱥᱟᱶᱛᱮ ᱤᱝᱞᱤᱥ ᱮᱵᱚᱝ ᱢᱮᱛᱷᱮᱢᱮᱴᱤᱠᱥ᱾ ᱤᱱᱟᱹ ᱛᱟᱭᱚᱢ ᱡᱟᱦᱟᱸ ᱦᱤᱡᱩᱜ ᱠᱟᱱᱟ, ᱡᱮ ᱤᱱᱟᱹ ᱛᱟᱭᱚᱢ ᱦᱤᱡᱩᱜ ᱠᱟᱱᱟ, ᱱᱚᱰᱮ ᱦᱩᱭᱩᱜ ᱠᱟᱱᱟ ᱡᱮ ᱵᱤᱥᱚᱭ ᱵᱷᱤᱛᱛᱤᱠ ᱯᱚᱨᱤᱠᱠᱷᱟᱨ ᱡᱚᱱᱱᱚ ᱰᱟᱠᱟ ᱦᱚᱵᱮ ᱯᱷᱟᱭᱱᱮᱞ শূন্য পদের পাঁচ গুণ প্রার্থীকে, ᱦᱮᱸ ᱥᱮ, ᱯᱟᱸᱪ ᱜᱩᱱ ᱯᱨᱟᱨᱛᱷᱤ ᱠᱚ ᱦᱚᱦᱚ ᱟᱠᱚᱣᱟ᱾ ᱥᱴᱮᱯ 2 ᱨᱮ ᱱᱚᱰᱮ ᱧᱮᱞᱚᱜ ᱠᱟᱱᱟ ᱡᱮ ᱥᱴᱮᱯ 2 ᱨᱮᱠᱚ ᱪᱮᱫ ᱠᱚ ᱞᱟᱹᱭᱫᱟ, পিটি কোয়ালিফাইড প্রার্থীরা সুযোগ পাবেন বিষয়ভিত্তিক পরীক্ষা দেওয়ার। ᱡᱟᱦᱟᱸᱭ ᱠᱚ ᱯᱟᱥ ᱟᱠᱚ ᱯᱤᱴᱤ ᱨᱮ, ᱩᱱᱠᱩ ᱫᱚ ᱠᱤᱱᱛᱩ ᱡᱟᱦᱟᱸ ᱵᱤᱥᱚᱭ ᱨᱤᱱᱤᱡ ᱠᱚ ᱮᱯᱞᱟᱭ ᱠᱮᱫᱟ, ᱚᱱᱟ ᱵᱤᱥᱚᱭ ᱤᱫᱤ ᱠᱟᱛᱮ ᱩᱱᱠᱩ ᱯᱚᱨᱤᱠᱠᱷᱟ ᱠᱚ ᱫᱩᱲᱩᱵ ᱫᱟᱲᱮᱭᱟᱜᱼᱟ᱾ আবেদন বিষয়ের উপর 100 নম্বরের পরীক্ষা হবে, ᱢᱟᱞᱴᱤᱯᱮᱞ ᱪᱚᱭᱮᱥ, ᱦᱮᱸ, ᱮᱢᱥᱤᱠᱤᱭᱩ ᱛᱟᱦᱮᱱᱟ, ᱚᱠᱛᱚ ᱛᱟᱦᱮᱱᱟ 2 ᱜᱷᱚᱱᱴᱟ᱾ ᱚᱸᱰᱮ ᱮᱠᱷᱟᱱᱮ ᱵᱤᱥᱚᱭ ᱵᱷᱤᱛᱛᱤᱠ, ᱦᱮᱸ ᱥᱮ, ᱢᱤᱰᱤᱭᱟᱢ ᱵᱷᱤᱛᱛᱤᱠ, ᱠᱮᱴᱟᱜᱚᱨᱤ ᱵᱷᱤᱛᱛᱤᱠ, ᱥᱮᱠᱥ ᱵᱟ ᱞᱤᱝᱜᱚ ᱵᱷᱤᱛᱛᱤᱠ ᱛᱮ ᱠᱟᱴ ᱚᱯᱷ ᱢᱟᱨᱠᱥ ᱚᱸᱰᱮ ᱦᱚᱸ ᱵᱮᱱᱟᱜᱼᱟ᱾ ᱤᱱᱟᱹ ᱛᱟᱭᱚᱢ ᱡᱟᱦᱟᱸ ᱦᱤᱡᱩᱜ ᱠᱟᱱᱟ, ᱱᱚᱰᱮ ᱪᱮᱫ ᱧᱮᱞᱚᱜ ᱠᱟᱱᱟ ᱡᱮ ᱢᱩᱪᱟᱹᱫ ᱨᱮ ᱪᱤᱠᱟᱹᱜᱼᱟ, ᱡᱮ ᱤᱱᱴᱟᱨᱵᱷᱤᱭᱩ ᱢᱩᱪᱟᱹᱫ ᱨᱮ ᱪᱤᱠᱟᱹᱜᱼᱟ, ᱥᱚᱵ শেষে বিষয়ভিত্তিক পরীক্ষাতে সফল প্রার্থীদের ইন্টারভিউ ডাকা হবে। ᱡᱟᱦᱟᱸᱭ ᱜᱮ ᱯᱤᱴᱤ ᱯᱚᱨᱮ ᱛᱟᱨᱯᱚᱨᱮ ᱥᱟᱛᱟᱢ ᱵᱟ ᱵᱤᱥᱚᱭ ᱤᱫᱤ ᱠᱟᱛᱮ ᱡᱟᱦᱟᱸ ᱯᱚᱨᱤᱠᱠᱷᱟ ᱚᱱᱟᱨᱮ ᱯᱟᱥ ᱞᱮᱠᱷᱟᱱ ᱠᱚ ᱪᱤᱠᱟᱹᱜ ᱟᱠᱚ, ᱩᱱᱠᱩ ᱥᱟᱱᱟᱢ ᱯᱨᱟᱨᱛᱷᱤ ᱜᱮ ᱤᱱᱴᱟᱨᱵᱷᱤᱭᱩ ᱨᱮᱠᱚ ᱦᱚᱦᱚ ᱟᱠᱚᱣᱟ᱾ বিষয়ভিত্তিক প্রার্থী সকল প্রার্থীদের মধ্যে 1.5 গুণ প্রার্থী ইন্টারভিউ ডাকা হবে, 1.5 গুণ, ᱦᱮᱸ ᱥᱮ, 1.5 ᱜᱩᱱ ᱯᱨᱟᱨᱛᱷᱤ ᱠᱚ ᱤᱱᱴᱟᱨᱵᱷᱤᱭᱩ ᱞᱟᱹᱜᱤᱫ ᱠᱚ ᱦᱚᱦᱚ ᱟᱠᱚᱣᱟ᱾ ᱛᱟᱨᱯᱚᱨᱮ ᱦᱩᱭᱩᱜ ᱠᱟᱱᱟ, ᱯᱚᱨᱮᱨ ᱫᱷᱟᱯ ᱫᱚ ᱦᱩᱭᱩᱜ ᱠᱟᱱᱟ ᱯᱮᱱᱮᱞ ᱛᱳᱭᱨᱤᱜᱼᱟ᱾ ᱯᱮᱱᱮᱞ ᱛᱳᱭᱨᱤ ᱦᱚᱵᱮ 100 ᱱᱚᱢᱵᱚᱨᱮᱨ ᱢᱚᱫᱽᱫᱷᱮ ᱯᱤᱴᱤ ᱨᱮᱱᱟᱜ ᱳᱭᱮᱴ ᱠᱟᱛᱮ ᱡᱟᱦᱟᱸ 30, ᱥᱟᱵᱡᱮᱠᱴ ᱨᱮ ᱛᱟᱦᱮᱱ ᱠᱟᱱᱟ 60, 60, ᱥᱟᱵᱡᱮᱠᱴ ᱨᱮ, ᱥᱟᱵᱡᱮᱠᱴ ᱳᱭᱮᱴᱮᱡᱽ 60 ᱛᱟᱦᱮᱱᱟ ᱟᱨ ᱤᱱᱴᱟᱨᱵᱷᱤᱭᱩ ᱨᱮ 10 ᱢᱟᱨᱠ ᱛᱟᱦᱮᱱᱟ᱾ ᱚᱱᱟ ᱞᱮᱠᱟᱛᱮ ᱱᱚᱰᱮ ᱦᱚᱸ ᱧᱮᱞᱚᱜ ᱠᱟᱱᱟ, ᱪᱤᱠᱟᱹᱜ ᱠᱟᱱᱟ, ᱱᱚᱣᱟ ᱵᱮᱥ ᱠᱟᱛᱮᱫ ᱜᱮ ᱯᱤᱴᱤ ᱨᱮ 30% ᱵᱟ ᱥᱟᱵᱡᱮᱠᱴ ᱨᱮ 60% ᱮᱵᱚᱝ ᱤᱱᱴᱟᱨᱵᱷᱤᱭᱩ ᱨᱮ 10% ᱢᱟᱨᱠᱥ ᱮᱢ ᱠᱟᱛᱮᱫ ᱡᱮ ᱢᱤᱫᱴᱟᱝ ᱯᱮᱱᱮᱞ ᱵᱮᱱᱟᱣ ᱟᱠᱚ᱾ ᱤᱱᱟᱹ ᱛᱟᱭᱚᱢ ᱡᱟᱦᱟᱸ ᱦᱩᱭᱩᱜ ᱠᱟᱱᱟ ᱡᱮ ᱚᱛᱷᱚᱵᱟ ᱥᱟᱵᱡᱮᱠᱴ ᱨᱮ 30 ᱢᱟᱨᱠ, 90 ᱦᱚᱛᱮ ᱮᱵᱚᱝ ᱤᱱᱴᱟᱨᱵᱷᱤᱭᱩ ᱨᱮ 10 ᱢᱟᱨᱠ ᱵᱟ ᱢᱳᱴ 100 ᱱᱚᱢᱵᱚᱨ ᱨᱮᱱᱟᱜ ᱢᱤᱫᱴᱟᱝ ᱳᱭᱮᱴᱮᱡᱽ ᱵᱮᱱᱟᱜᱼᱟ᱾ ᱛᱟᱨᱯᱚᱨᱮ ᱥᱩᱱᱱᱚ ᱯᱚᱫ ᱱᱤᱨᱤᱠᱷᱮ ᱡᱟᱦᱟᱸ ᱛᱤᱱᱟᱹᱜ ᱵᱷᱮᱠᱮᱱᱥᱤ ᱢᱮᱱᱟᱜ ᱟᱠᱟᱫᱟ, ᱚᱱᱟ ᱱᱚᱢᱵᱚᱨ 100 ᱱᱚᱢᱵᱚᱨ ᱢᱚᱫᱽᱫᱷᱮ ᱯᱮᱱᱮᱞ ᱠᱟᱴ ᱚᱯᱷ ᱢᱟᱨᱠᱥ ᱦᱚᱵᱮ ᱵᱤᱥᱚᱭ ᱵᱷᱤᱛᱛᱤᱠ, ᱢᱤᱰᱤᱭᱟᱢ ᱵᱷᱤᱛᱛᱤᱠ ᱵᱟ ᱠᱮᱴᱟᱜᱚᱨᱤ ᱵᱷᱤᱛᱛᱤᱠ ᱵᱟ ᱮᱢᱚᱱ ᱥᱮᱠᱥ ᱵᱷᱤᱛᱛᱤᱠ ᱛᱮ ᱚᱱᱟ ᱯᱮᱱᱮᱞ ᱠᱚ ᱵᱮᱱᱟᱣᱟ᱾ ᱱᱤᱭᱟᱹ ᱫᱷᱟᱣ ᱡᱟᱦᱟᱸ ᱪᱟᱹᱞᱩᱜ ᱠᱟᱱᱟ ᱱᱚᱣᱟᱛᱮ, ᱡᱮ ᱛᱚ ᱱᱤᱭᱟᱹ ᱫᱷᱟᱣ ᱪᱟᱹᱞᱩᱜ ᱠᱟᱱᱟ ᱡᱮ ᱦᱚᱸᱜᱼᱚᱱᱴᱟ, ᱚᱱᱟ ᱤᱢᱯᱚᱨᱴᱮᱱᱴ ᱱᱚᱣᱟ ᱠᱚ ᱱᱚᱣᱟ ᱛᱮᱠᱚ ᱪᱟᱹᱞᱩᱭᱮᱫᱟ᱾ ᱡᱮ ᱮᱵᱟᱨ ᱛᱷᱮᱠᱮ ᱪᱟᱞᱩ ᱦᱚᱛᱮ ᱯᱟᱨᱮ ᱮᱢᱯᱮᱱᱮᱞᱰ ᱵᱟ ᱱᱚᱴ ᱮᱢᱯᱮᱱᱮᱞᱰ ᱚᱛᱷᱚᱵᱟ ᱮᱢᱯᱮᱱᱮᱞᱰ ᱵᱟ ᱳᱭᱮᱴᱤᱝ ᱞᱤᱥᱴ ᱮᱵᱚᱝ ᱱᱚᱴ ᱮᱢᱯᱮᱱᱮᱞᱰ ᱵᱟ ᱱᱚᱴ ᱳᱭᱮᱴᱤᱝ ᱞᱤᱥᱴ, ᱱᱚᱣᱟ ᱠᱤᱱᱛᱩ ᱛᱟᱦᱮᱸ ᱫᱟᱲᱮᱭᱟᱜᱼᱟ, ᱵᱟᱝ ᱦᱚᱸ ᱛᱟᱦᱮᱸ ᱫᱟᱲᱮᱭᱟᱜᱼᱟ᱾ ᱦᱮᱸ ᱥᱮ, ᱱᱚᱰᱮ ᱚᱞ ᱫᱚ ᱪᱮᱫ ᱞᱮᱫᱟ? ᱳᱭᱮᱴᱤᱝ, ᱮᱵᱟᱨ ᱛᱷᱮᱠᱮ ᱳᱭᱮᱴᱤᱝ ᱛᱷᱟᱠᱟᱨ ᱥᱚᱢᱵᱷᱟᱵᱚᱱᱟ ᱠᱚᱢ, ᱛᱟᱦᱞᱮ ᱚᱱᱩᱯᱟᱛ ᱠᱚᱢᱮ ᱡᱟᱵᱮ᱾ ᱦᱮᱸ ᱥᱮ, ᱡᱩᱫᱤ ᱛᱟᱦᱮᱱ ᱠᱷᱟᱱ ᱡᱮ ᱩᱱᱟᱹᱜ ᱛᱟᱭᱚᱢ ᱫᱟᱨᱟᱢ ᱨᱮ ᱳᱭᱮᱴᱤᱝ ᱞᱤᱥᱴ ᱨᱮ ᱱᱩᱠᱩᱣᱟᱜ ᱧᱩᱛᱩᱢ ᱦᱮᱡ ᱫᱟᱲᱮᱭᱟᱜᱼᱟ, ᱱᱩᱠᱩ ᱱᱤᱭᱟᱹ ᱯᱚᱨᱮ ᱨᱮ ᱚᱠᱚᱭ ᱚᱠᱚᱭ ᱢᱮᱱᱟᱜ ᱠᱚᱣᱟ ᱠᱟᱴ ᱚᱯᱷ ᱢᱟᱨᱠᱥ ᱞᱮᱠᱟᱛᱮ ᱠᱚ ᱵᱟᱪᱷᱟᱣ ᱪᱟᱞᱟᱜᱼᱟ᱾ ᱥᱮ ᱠᱤᱱᱛᱩ ᱚᱱᱟ ᱛᱟᱦᱮᱸ ᱫᱟᱲᱮᱭᱟᱜ ᱠᱷᱟᱱ ᱠᱤᱱᱛᱩ ᱵᱟᱝ ᱦᱚᱸ ᱛᱟᱦᱮᱸ ᱫᱟᱲᱮᱭᱟᱜᱼᱟ᱾ ᱮᱵᱚᱝ ᱡᱩᱫᱤ ᱛᱟᱦᱮᱱ ᱨᱮᱦᱚᱸ ᱢᱤᱫᱴᱟᱝ ᱚᱱᱩᱯᱟᱛ ᱠᱟᱛᱮᱫ, ᱧᱮᱞ ᱠᱟᱛᱮᱫ ᱠᱚ ᱫᱚᱦᱚᱭᱟ ᱚᱱᱟ ᱱᱤᱭᱟᱹ ᱦᱚᱸ᱾ ᱛᱟᱨᱯᱚᱨᱮ ᱪᱮᱫ ᱠᱟᱱᱟ ᱩᱫᱟᱦᱚᱨᱚᱱ ᱪᱮᱫ ᱠᱚ ᱢᱮᱱᱫᱟ? 100 ᱥᱩᱱᱱᱚ ᱯᱚᱫᱮ 150 ᱡᱚᱱ ᱰᱟᱠ ᱯᱮᱞᱚ, ᱚᱱᱟ ᱡᱤᱱᱤᱥᱴᱟ ᱵᱩᱡᱽ ᱦᱩᱭᱩᱜᱼᱟ ᱡᱮ ᱦᱚᱭᱛᱳ 100 ᱡᱚᱱ, 100ᱴᱤ ᱵᱷᱮᱠᱮᱱᱥᱤ ᱢᱮᱱᱟᱜ ᱟᱠᱟᱫᱟ, ᱦᱮᱸ, ᱥᱮ 150 ᱡᱚᱱ ᱠᱚ ᱦᱚᱦᱚᱣᱟᱫ ᱠᱚᱣᱟ᱾ 100 জন এমপ্যানেল, বাকিরা এমপ্যানেল নয় অথবা 100 জন এমপ্যানেলের 10 জন ওয়েটিং এবং বাকি 40 জন কোনোটিতে নয়। ᱦᱮᱸ ᱥᱮ, ᱛᱟᱦᱚᱞᱮ 100 ᱡᱚᱱ ᱨᱮᱱᱟᱜ ᱢᱚᱫᱽᱫᱷᱮ 150 ᱡᱚᱱ ᱠᱚ ᱦᱚᱦᱚ ᱟᱠᱚ ᱠᱟᱱᱟ, ᱛᱟᱨ ᱢᱚᱫᱽᱫᱷᱮ ᱦᱚᱭᱛᱳ 100 ᱡᱚᱱ ᱫᱚᱠᱚ ᱦᱟᱛᱟᱜ ᱠᱟᱱᱟ, ᱛᱟᱨ ᱢᱚᱫᱽᱫᱷᱮ ᱵᱟᱹᱠᱤ ᱡᱟᱦᱟᱸ ᱠᱚ ᱛᱟᱦᱮᱱ ᱠᱟᱱᱟ ᱩᱱᱠᱩ ᱫᱚ ᱚᱱᱮ ᱳᱭᱮᱴᱤᱝ ᱞᱤᱥᱴ ᱨᱮᱫᱚ ᱠᱤᱱᱛᱩ ᱵᱟᱝ ᱠᱟᱱᱟ ᱠᱚ, ᱩᱱᱠᱩ ᱫᱚ ᱠᱤᱱᱛᱩ ᱳᱭᱮᱴᱤᱝ ᱨᱮᱦᱚᱸ ᱵᱟᱝ ᱮᱵᱚᱝ ᱩᱱᱠᱩ ᱫᱚ ᱚᱠᱟᱴᱟᱜ ᱨᱮᱦᱚᱸ ᱵᱟᱝ ᱠᱚ ᱛᱟᱦᱮᱱᱟ ᱮᱵᱚᱝ ᱵᱟᱠᱚ ᱧᱟᱢᱟ᱾ ᱢᱟᱱᱮ ᱚᱱᱠᱟᱱᱟᱜ ᱢᱤᱫᱴᱟᱝ ᱥᱤᱥᱴᱮᱢ ᱱᱚᱣᱟᱭ ᱞᱟᱹᱭ ᱦᱚᱪᱚᱭᱮᱫᱟ ᱡᱮ ᱚᱱᱠᱟ ᱞᱮᱠᱟᱛᱮ ᱱᱚᱣᱟ ᱱᱤᱭᱟᱹ ᱫᱷᱟᱣ ᱮᱛᱚᱦᱚᱵᱚᱜ ᱠᱟᱱᱟ᱾ ᱤᱱᱟᱹ ᱛᱟᱭᱚᱢ ᱦᱩᱭᱩᱜ ᱠᱟᱱᱟ ᱡᱮ ᱱᱚᱰᱮ ᱡᱮ ᱜᱩᱨᱩᱛᱛᱚᱯᱩᱨᱱᱚ ᱵᱤᱥᱚᱭ ᱵᱟ ᱥᱟᱛᱟᱢ ᱠᱟᱱᱟ ᱱᱚᱣᱟᱴᱟᱜ, ᱡᱮ ᱮᱵᱟᱨ ᱛᱷᱮᱠᱮ ᱮᱠᱟᱰᱮᱢᱤᱠ ᱛᱷᱟᱠছে না, ᱱᱚᱣᱟ ᱠᱤᱱᱛᱩ ᱡᱟᱦᱟᱸ 2021 ᱥᱟᱞ ᱨᱮ ᱡᱟᱦᱟᱸ ᱥᱟᱱᱛᱟᱲᱤ ᱢᱤᱰᱤᱭᱟᱢ ᱥᱯᱮᱥᱟᱞ ᱨᱤᱠᱨᱩᱴᱢᱮᱱᱴ ᱦᱩᱭ ᱞᱮᱱᱟ, ᱚᱱᱟ ᱦᱚᱸ ᱠᱤᱱᱛᱩ ᱮᱠᱟᱰᱮᱢᱤᱠ ᱥᱠᱳᱨ ᱫᱚ ᱵᱟᱝ ᱛᱟᱦᱮᱸ ᱠᱟᱱᱟ᱾ ᱚᱸᱰᱮ ᱦᱚᱸ ᱠᱚ ᱞᱟᱹᱭᱫᱟ ᱱᱤᱭᱟᱹ ᱫᱷᱟᱣ ᱦᱚᱸ ᱡᱩᱫᱤ ᱱᱚᱝᱠᱟᱱᱟᱜ 2022-23 ᱨᱮ ᱡᱩᱫᱤ ᱩᱰᱩᱝᱚᱜᱼᱟ ᱱᱳᱴᱤᱯᱷᱤᱠᱮᱥᱚᱱ, ᱡᱮ ᱛᱟᱦᱚᱞᱮ ᱩᱱ ᱫᱚ ᱱᱚᱣᱟ ᱦᱚᱸ ᱠᱤᱱᱛᱩ ᱵᱟᱝ ᱛᱟᱦᱮᱱᱟ᱾ ᱛᱟᱭᱚᱢ ᱦᱩᱭᱩᱜ ᱠᱟᱱᱟ 2 ᱱᱚᱢᱵᱚᱨ, ᱡᱮ ᱠᱟᱣᱩᱱᱥᱮᱞᱤᱝ ᱯᱨᱚᱠᱨᱤᱭᱟ ᱛᱷᱟᱠᱛᱮ ᱯᱟᱨᱮ ᱵᱟ ᱛᱷᱟᱠᱞᱮᱣ ᱥᱤᱝᱜᱮᱞ ᱨᱮᱝᱠ ᱵᱷᱤᱛᱛᱤᱛᱮ ᱥᱤᱞᱮᱠᱥᱚᱱ ᱦᱚᱛᱮ ᱯᱟᱨᱮ᱾ ᱠᱟᱣᱩᱱᱥᱮᱞᱤᱝ ᱦᱩᱭ ᱫᱟᱲᱮᱭᱟᱜᱼᱟ ᱟᱨ ᱵᱟᱠᱷᱟᱱ ᱛᱟᱦᱮᱸ ᱫᱟᱲᱮᱭᱟᱜᱼᱟ, ᱟᱨ ᱵᱟᱠᱷᱟᱱ ᱛᱟᱦᱮᱱ ᱨᱮᱦᱚᱸ ᱡᱮ ᱥᱤᱝᱜᱮᱞ ᱨᱮᱝᱠ, ᱢᱤᱫᱴᱟᱝ ᱨᱮᱝᱠ ᱪᱮᱛᱟᱱ ᱜᱮ ᱵᱮᱥ ᱠᱟᱛᱮᱫ ᱴᱳᱴᱟᱞᱤ ᱚᱱᱟ ᱵᱮᱱᱟᱣ ᱟᱠᱚ᱾ ᱡᱮᱢᱚᱱ 2021 ᱨᱮ ᱡᱟᱦᱟᱸ ᱨᱤᱠᱨᱩᱴᱢᱮᱱᱴ ᱦᱩᱭ ᱞᱮᱱᱟ ᱮᱥᱮᱥᱥᱤ ᱨᱮᱱᱟᱜ, ᱥᱯᱮᱥᱟᱞ ᱨᱤᱠᱨᱩᱴᱢᱮᱱᱴ ᱥᱟᱱᱛᱟᱞᱤ ᱢᱤᱰᱤᱭᱟᱢ ᱞᱟᱹᱜᱤᱫ, ᱚᱱᱮ ᱚᱱᱠᱟ ᱡᱮ ᱢᱤᱫᱴᱟᱝ ᱨᱮᱝᱠ ᱜᱮ ᱛᱟᱦᱮᱱᱟ, ᱚᱱᱟ ᱨᱮᱝᱠ ᱛᱮᱜᱮ ᱩᱱᱤ ᱫᱚ, ᱚᱱᱟ ᱠᱟᱛᱮᱫ ᱜᱮ ᱩᱱᱤ ᱫᱚ ᱩᱱᱤᱭᱟᱜ ᱢᱮᱨᱤᱴ ᱞᱤᱥᱴ ᱵᱮᱱᱟᱜ ᱛᱟᱭᱟ᱾ ᱤᱱᱟᱹ ᱛᱟᱭᱚᱢ ᱦᱩᱭᱩᱜ ᱠᱟᱱᱟ ᱡᱟᱦᱟᱸ ᱡᱮ প্রত্যেক পরীক্ষার পর সঠিক উত্তরপত্র প্রকাশ করবে কমিশন, ᱦᱮᱸ ᱥᱮ᱾ উত্তরপত্র নিয়ে অভিযোগ থাকলে কমিশন জানানোর সুযোগ দেবে। ᱢᱤᱫᱴᱟᱝ ᱮᱢ ᱠᱟᱫᱟᱭ ᱡᱮ ᱱᱚᱣᱟ ᱦᱚᱸ ᱡᱮ প্রত্যেক পরীক্ষার উত্তরপত্র প্রকাশ করবে কমিশন, ᱩᱱᱤ ᱠᱚᱢᱤᱥᱚᱱᱮ ᱮᱱᱥᱟᱨ ᱥᱤᱴᱮ, ᱮᱱᱥᱟᱨ ᱠᱤ ᱩᱰᱩᱝᱟᱭ ᱮᱵᱚᱝ ᱩᱱᱤᱭᱟᱜ ᱮᱱᱥᱟᱨ ᱠᱤ ᱞᱮᱠᱟ ᱛᱮᱜᱮ ᱚᱱᱟ ᱩᱛᱛᱚᱨ ᱫᱚ ᱴᱷᱤᱠ ᱢᱮᱱᱛᱮ ᱥᱮ ᱚᱱᱟᱜᱮ ᱞᱮᱠᱷᱟᱜᱼᱟ ᱡᱮ ᱚᱱᱟᱜᱮ ᱴᱷᱤᱠ ᱩᱛᱛᱚᱨ᱾ ᱦᱮᱸ ᱥᱮ, ᱚᱱᱟ ᱞᱟᱹᱜᱤᱫ ᱛᱮ ᱟᱨᱚ ᱠᱚᱢᱤᱥᱚᱱ ᱪᱤᱠᱟᱹᱭᱟ ᱡᱮ ᱪᱮᱞᱮᱧᱡᱽ ᱞᱟᱹᱜᱤᱫ ᱛᱮ ᱡᱟᱦᱟᱸ ᱱᱮᱴ ᱥᱮᱴ, ᱱᱮᱴ ᱯᱚᱨᱤᱠᱠᱷᱟ ᱨᱮ ᱡᱮᱞᱮᱠᱟ ᱯᱚᱨᱤᱠᱠᱷᱟ ᱯᱚᱨᱮ ᱵᱟᱨᱥᱤᱧ ᱥᱮ ᱯᱮ ᱢᱟᱦᱟ ᱯᱚᱨᱮ ᱜᱮ ᱢᱤᱫᱴᱟᱝ ᱵᱟ ᱢᱤᱫ ᱥᱚᱯᱛᱟᱦᱚ ᱢᱚᱫᱽᱫᱷᱮ ᱨᱮᱜᱮ ᱡᱮ ᱪᱮᱞᱮᱧᱡᱤᱝ ᱮ ᱮᱢᱟ᱾ ᱡᱩᱫᱤ ᱦᱚᱭᱛᱳ ᱡᱟᱦᱟᱸᱭᱟᱜ ᱜᱮ ᱪᱤᱠᱟᱹᱜᱼᱟ ᱡᱮ ᱱᱚᱣᱟ ᱩᱛᱛᱚᱨ ᱛᱮ ᱦᱟᱱᱟ ᱩᱛᱛᱚᱨ, ᱢᱟᱱᱮ ᱢᱤᱫᱴᱟᱝ ᱫᱚᱱᱫᱚ ᱛᱟᱦᱮᱱᱟ ᱡᱮ ᱱᱚᱣᱟ ᱩᱛᱛᱚᱨ ᱥᱚᱦᱤᱭᱟ ᱵᱟ ᱦᱟᱱᱟ ᱩᱛᱛᱚᱨ ᱥᱚᱦᱤᱭᱟ, ᱡᱮ ᱚᱠᱟᱴᱟᱜ ᱚᱯᱥᱮᱱ ᱴᱷᱤᱠᱟ᱾ ᱚᱱᱮ ᱱᱚᱝᱠᱟ ᱡᱮ ᱱᱤᱭᱟᱹ ᱫᱷᱟᱣ ᱚᱱᱠᱟᱱᱟᱜ ᱠᱚᱢᱤᱥᱚᱱ ᱪᱤᱠᱟᱹᱭᱮᱫᱟᱭ ᱡᱮ ᱚᱱᱠᱟᱱᱟᱜ ᱥᱩᱡᱳᱜᱽ ᱮᱢᱚᱜᱼᱟ ᱡᱮ ᱚᱱᱟ ᱞᱟᱹᱜᱤᱫ ᱛᱮ ᱪᱮᱞᱮᱧᱡᱤᱝ ᱞᱟᱹᱜᱤᱫ ᱛᱮ ᱚᱱᱟ᱾ ᱛᱟᱨᱯᱚᱨᱮ ᱛᱟᱦᱮᱱ ᱠᱟᱱᱟ, ᱪᱮᱫ ᱛᱟᱦᱮᱱ ᱠᱟᱱᱟ ᱡᱮ প্রত্যেক স্টেপে প্রার্থীদের অবস্থান স্পষ্ট করবে কমিশন, ᱦᱮᱸ ᱥᱮ᱾ ᱛᱟᱨᱯᱚᱨ ᱱᱚᱣᱟ ᱫᱚ ᱵᱩᱡᱽ ᱫᱟᱲᱮᱭᱟᱜᱼᱟᱭ ᱯᱨᱟᱨᱛᱷᱤᱭᱟᱜ ᱚᱵᱚᱥᱛᱷᱟᱱ ᱚᱠᱟᱨᱮ ᱛᱟᱭ ᱱᱤᱛᱚᱜ, ᱚᱱᱠᱟᱱᱟᱜ ᱡᱟᱦᱟᱸ ᱢᱩᱪᱟᱹᱫ ᱪᱮᱫ ᱛᱟᱦᱮᱸ ᱠᱟᱱᱟ ᱡᱮ ᱪᱟᱹᱠᱨᱤ ᱯᱨᱟᱨᱛᱷᱤদের সুবিধার্থে নতুন নিয়ম সম্পর্কে নতুন নিয়ম সম্ভাব্য ধারণা তুলে ধরা হয়েছে যে নতুন গেজেট খুব তাড়াতাড়ি প্রকাশিত হবার আশা করা যায়। নজর রাখুন নিজের দপ্তর কমিশন বা ওয়েবসাইট ᱨᱮ᱾ ᱚᱱᱟ ᱞᱟᱹᱜᱤᱫ ᱱᱚᱰᱮ ᱢᱤᱫᱴᱟᱝ ᱡᱟᱦᱟᱸ ᱳᱭᱮᱵᱥᱟᱭᱤᱴ ᱨᱮ ᱧᱟᱢ ᱠᱟᱱᱟ ᱡᱮ ᱟᱨᱤ ᱢᱚᱱᱰᱚᱞ ᱠᱮᱨᱤᱭᱟᱨ ᱵᱟᱝᱞᱟ ᱢᱤᱫᱴᱟᱝ ᱤᱱᱥᱴᱤᱴᱤᱭᱩᱴ ᱤᱭᱟᱹ ᱠᱟᱱᱟ, ᱚᱸᱰᱮ ᱠᱷᱚᱱ ᱱᱚᱣᱟ ᱛᱚᱛᱛᱷᱚ ᱫᱚ ᱧᱟᱢ ᱟᱠᱟᱱᱟ ᱵᱟ ᱚᱱᱟ ᱞᱮᱠᱟ ᱦᱩᱭ ᱫᱟᱲᱮᱭᱟᱜᱼᱟ ᱩᱱᱠᱩᱣᱟᱜ ᱢᱤᱫᱴᱟᱝ ᱟᱱᱫᱟᱡᱽ ᱮᱵᱚᱝ ᱩᱱᱠᱩ ᱚᱱᱟ ᱥᱟᱶᱛᱮ ᱡᱚᱯᱲᱟᱣ ᱦᱮᱱᱟᱜ ᱠᱚᱣᱟ ᱡᱮ ᱱᱚᱝᱠᱟᱱᱟᱜ ᱱᱚᱣᱟ ᱠᱚ ᱨᱩᱞᱥ ᱮᱢ ᱤᱫᱤ ᱠᱟᱛᱮᱫ ᱩᱱᱠᱩ ᱥᱟᱶᱛᱮ ᱡᱚᱯᱲᱟᱣ ᱢᱮᱱᱟᱜ ᱠᱚᱣᱟ ᱮᱵᱚᱝ ᱚᱱᱟ ᱪᱮᱫ ᱞᱮᱠᱟᱱ ᱨᱩᱞᱥ ᱦᱩᱭᱩᱜ ᱠᱟᱱᱟ ᱚᱱᱟ ᱤᱫᱤ ᱠᱟᱛᱮᱫ ᱩᱱᱠᱩ ᱚᱱᱟ ᱠᱚ ᱠᱷᱚᱡᱽ ᱠᱚ ᱠᱷᱚᱵᱚᱨ ᱦᱚᱸᱠᱚ ᱦᱟᱛᱟᱣ ᱮᱫᱟ ᱮᱵᱚᱝ ᱚᱱᱟ ᱠᱟᱛᱮ ᱟᱠᱚ ᱱᱚᱰᱮ ᱵᱟᱰᱟᱭ ᱦᱚᱪᱚᱭᱮᱫ ᱵᱚᱱᱟ ᱠᱚ᱾